ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱞᱚᱞᱚ ᱥᱤᱛᱩᱝ ᱫᱤᱱ ᱵᱤᱨ ᱫᱟᱨᱮ ᱱᱟᱹᱲᱤ ᱨᱮ ᱚᱠᱚᱭ ᱠᱚ ᱢᱟᱭᱟ ᱦᱤᱥᱟᱹᱞᱤᱭᱟᱹ ᱪᱚᱝ ᱥᱮᱸᱜᱮᱞ ᱠᱚ ᱞᱟᱜᱟᱣᱮᱫ ᱠᱟᱱᱟ᱾ 24 ᱴᱟᱲᱟᱝ ᱢᱩᱫᱽᱨᱮ 8 ᱴᱟᱲᱟᱝ ᱫᱚ ᱜᱷᱟᱨᱚᱸᱡᱽ ᱪᱟᱞᱟᱣ ᱟᱯᱟᱥᱩᱞᱩᱜ ᱞᱟᱹᱜᱤᱫ ᱟᱨ 8 ᱴᱤᱲᱤᱡ ᱫᱚ ᱜᱷᱟᱨᱚᱸᱡᱽ ᱨᱮᱱ ᱥᱟᱱᱟᱢ ᱠᱚ ᱫᱩᱲᱩᱵ ᱧᱟᱯᱟᱢ ᱠᱟᱛᱮ ᱫᱷᱚᱨᱚᱢ ᱪᱚᱨᱪᱟ ᱞᱮᱠ ᱠᱟᱱᱟ᱾ ᱵᱟᱹᱭᱥᱟᱹᱛ ᱵᱚᱸᱜᱟ ᱨᱮᱱᱟᱜ ᱞᱚᱞᱚ ᱥᱤᱛᱩᱝ ᱛᱮ ᱵᱟᱸᱫᱷ ᱠᱷᱟᱹᱫ, ᱜᱟᱰᱟ ᱰᱟᱹᱰᱤ, ᱠᱩᱧ ᱠᱚᱞ ᱥᱟᱱᱟᱢᱟᱜ ᱟᱸᱡᱮᱫ ᱪᱟᱵᱟᱣ ᱟᱠᱟᱱᱟ᱾ ᱫᱟᱨᱮ ᱯᱟᱞᱦᱟ ᱥᱟᱱᱟᱢᱟᱜ ᱨᱚᱦᱚᱲ ᱪᱟᱵᱟᱣ ᱟᱠᱟᱱᱟ᱾ ᱟᱨ ᱱᱚᱣᱟ ᱡᱟᱨᱟᱞ ᱥᱤᱛᱩᱝ ᱚᱠᱛᱚ ᱨᱮ ᱧᱮᱞᱚᱜ ᱠᱟᱱᱟ, ᱟᱭᱢᱟ ᱵᱤᱨ ᱠᱚᱨᱮ ᱫᱚ ᱚᱠᱚᱭ ᱱᱤᱨᱢᱟᱭᱟ ᱦᱚᱲ ᱠᱚ ᱪᱚᱝ ᱥᱮᱸᱜᱮᱞ ᱠᱚ ᱡᱮᱨᱮᱫᱟᱜ ᱠᱟᱱᱟ᱾ ᱵᱤᱨ ᱫᱟᱨᱮ ᱠᱚᱢᱟ ᱞᱚ ᱛᱚᱨᱚᱡ ᱪᱟᱵᱟᱜ ᱠᱟᱱ ᱜᱮ, ᱚᱱᱟ ᱥᱟᱶᱛᱮ ᱵᱤᱨ ᱨᱮᱱ ᱡᱤᱵᱽ ᱡᱤᱭᱟᱹᱞᱤ ᱠᱚᱦᱚᱸ ᱠᱚ ᱞᱚ ᱜᱩᱡᱩᱜ ᱠᱟᱱᱟ᱾ ᱟᱨ ᱚᱱᱟ ᱵᱤᱨ ᱥᱩᱨ ᱥᱩᱯᱩᱨ ᱠᱚᱨᱮ ᱡᱟᱦᱟᱸ ᱟᱛᱳ ᱴᱚᱞᱟ ᱠᱚ ᱢᱮᱱᱟᱜᱼᱟ, ᱚᱱᱟ ᱟᱛᱳ ᱴᱚᱞᱟ ᱠᱚᱦᱚᱸ ᱨᱟᱯᱟᱫ ᱨᱚᱝᱜᱚᱜ ᱠᱟᱱᱟ᱾ ᱚᱱᱠᱟ ᱜᱮ ᱢᱤᱫ ᱪᱤᱛᱟᱹᱨ ᱧᱮᱞ ᱮᱱᱟ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱢᱟᱨᱮᱰᱤ ᱟᱛᱳ ᱥᱩᱨ ᱵᱤᱨ ᱨᱮ᱾ ᱵᱤᱨ ᱢᱟ ᱞᱚ ᱛᱚᱨᱚᱡ ᱪᱟᱵᱟᱭᱮᱱᱟ, ᱢᱮᱱᱠᱷᱟᱱ ᱟᱛᱳ ᱦᱚᱲᱟᱜ ᱡᱩᱜᱩᱫ ᱟᱨ ᱠᱩᱨᱩᱢᱩᱴᱩ ᱛᱮ ᱚᱲᱟᱜ ᱥᱩᱨ ᱨᱮ ᱥᱮᱸᱜᱮᱞ ᱥᱮᱱ ᱞᱮᱱ ᱨᱮᱦᱚᱸ ᱚᱲᱟᱜ ᱠᱚᱨᱮ ᱫᱚ ᱥᱮᱸᱜᱮᱞ ᱵᱟᱝ ᱠᱚ ᱫᱷᱚᱨᱟᱣ ᱦᱚᱪᱚ ᱟᱠᱟᱫᱟ᱾ ᱚᱱᱟ ᱥᱟᱶᱛᱮ ᱫᱚᱢᱠᱚᱞ ᱟᱨ ᱵᱤᱨ ᱦᱚᱨᱦᱚ ᱜᱟᱨᱰ ᱪᱮᱛᱟᱱ ᱨᱮᱦᱚᱸ ᱟᱭᱢᱟ ᱟᱹᱲᱤᱥ ᱵᱮᱡᱟᱨ ᱠᱚ ᱥᱚᱫᱚᱨ ᱠᱮᱫᱟ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱫᱟᱥ ᱥᱚᱨᱮᱱ᱾ ᱩᱱᱠᱩ ᱱᱤᱛ ᱦᱚᱸ ᱫᱟᱜ ᱠᱚ ᱫᱩᱞᱟᱜ ᱠᱟᱱ ᱜᱮᱭᱟ᱾ ᱱᱚᱜᱼᱚ ᱱᱚᱣᱟ ᱠᱚᱨᱮ ᱥᱮᱸᱜᱮᱞ ᱫᱷᱚᱨᱟᱣ ᱞᱮᱱᱟ, ᱥᱮᱸᱜᱮᱞ ᱫᱷᱚᱨᱟᱣ ᱠᱟᱛᱮ ᱱᱤᱛ ᱠᱚ ᱟᱹᱬᱤᱡ ᱟᱠᱟᱫᱟ᱾ ᱛᱚ ᱫᱟᱭᱟ ᱜᱮ ᱱᱚᱣᱟ ᱠᱚᱨᱮ ᱡᱟᱦᱟᱸ ᱛᱤᱱᱟᱹᱜ ᱡᱤᱵᱽ ᱡᱤᱭᱟᱹᱞᱤ ᱠᱚ ᱛᱟᱦᱮᱸ ᱠᱟᱱᱟ᱾ ᱟᱨ ᱱᱩᱠᱩ ᱫᱟᱜ ᱟᱹᱬᱤᱡ ᱠᱚ ᱵᱟᱝ ᱠᱚ ᱦᱮᱡ ᱞᱮᱱᱟ? ᱦᱮᱸ, ᱨᱚᱲ ᱢᱮ᱾ ᱦᱮᱸ, ᱦᱮᱡ ᱞᱮᱱᱟ ᱠᱚ᱾ ᱦᱮᱸ᱾ ᱪᱮᱫ ᱠᱚ ᱞᱚᱭᱮᱱᱟ ᱱᱚᱣᱟ ᱠᱚᱨᱮ? ᱟᱨ ᱡᱟᱦᱟᱸ ᱚᱲᱟᱜ ᱠᱚ ᱥᱮᱫ ᱪᱟᱞᱟᱣ ᱞᱮᱱᱟ ᱥᱮ? ᱚᱲᱟᱜ ᱥᱮᱫ ᱫᱚ ᱵᱟᱝ ᱥᱮᱱ ᱟᱠᱟᱱᱟ, ᱚᱲᱟᱜ ᱫᱚ ᱵᱟᱭ ᱛᱤᱭᱟᱹᱜ ᱟᱠᱟᱫ ᱞᱮᱭᱟ᱾ ᱛᱟᱠᱮ ᱫᱚᱞᱮ ᱤᱭᱟᱹ ᱠᱮᱫᱟᱞᱮ᱾ ᱦᱮᱸ, ᱠᱩᱰᱟᱹᱢ ᱛᱮᱫᱚ ᱪᱟᱞᱟᱣ ᱞᱮᱱᱟ᱾ ᱟᱫᱚ ᱚᱱᱟ ᱱᱟᱥᱮᱭᱟᱜ ᱞᱮ ᱟᱴᱠᱟᱣ ᱠᱮᱫ ᱛᱮᱞᱮ ᱵᱟᱧᱪᱟᱣ ᱮᱱᱟ, ᱵᱟᱠᱷᱟᱡ ᱫᱚ ᱮᱠᱟᱞ ᱛᱮᱞᱮ ᱪᱟᱵᱟ ᱠᱚᱜᱼᱟ ᱛᱮᱦᱮᱧ ᱫᱚ᱾ ᱦᱮᱸ᱾ ᱦᱮᱸ, ᱥᱤᱧ ᱢᱟᱨᱥᱟᱞ ᱦᱚᱛᱮᱡ ᱛᱮ᱾ ᱟᱨ ᱵᱟᱠᱷᱟᱡ ᱧᱤᱫᱟᱹ ᱡᱩᱫᱤ ᱛᱟᱦᱮᱸ ᱞᱮᱱ ᱠᱷᱟᱱ ᱢᱟ ᱡᱚᱛᱚ ᱜᱮᱞᱮ ᱪᱟᱵᱟ ᱠᱚᱜᱼᱟ ᱦᱮᱛᱮ᱾ ᱪᱤᱠᱟᱹᱛᱮ ᱥᱮᱸᱜᱮᱞ ᱫᱷᱚᱨᱟᱣ ᱞᱮᱱᱛᱮ ᱟᱯᱮ ᱯᱮ ᱵᱟᱲᱟᱭᱟ? ᱪᱤᱠᱟᱹᱛᱮ ᱪᱚ ᱟᱞᱮ ᱦᱚᱸ ᱵᱟᱞᱮ ᱵᱟᱲᱟᱭᱟ᱾ ᱟᱫᱚᱞᱮ ᱜᱤᱛᱤᱡ ᱵᱟᱭ ᱠᱟᱱᱟ ᱟᱞᱮ ᱦᱚᱸ᱾ ᱡᱚᱛᱚ ᱦᱚᱲ᱾ ᱫᱷᱩᱣᱟᱹᱜ ᱠᱟᱱᱟ, ᱩᱱ ᱟᱹᱱᱤᱡ ᱞᱮ ᱵᱩᱡᱽ ᱮᱫᱟ᱾ ᱩᱱ ᱡᱚᱠᱷᱟᱡ ᱡᱚᱛᱚ ᱞᱮ ᱦᱚᱦᱚ ᱡᱟᱣᱨᱟᱜ ᱠᱟᱱᱟ᱾ ᱡᱟᱣᱨᱟᱜ ᱠᱟᱱᱟᱞᱮ, ᱫᱮᱞᱟ᱾ ᱩᱱ ᱞᱮ ᱵᱩᱡᱽ ᱮᱫᱟ᱾ ᱦᱮᱸ᱾ ᱟᱨ ᱱᱚᱜᱼᱚᱭ ᱱᱤᱛ ᱢᱟ ᱥᱮᱸᱜᱮᱞ ᱧᱮᱞᱚᱜ ᱠᱟᱱ ᱜᱮ, ᱱᱚᱣᱟ ᱠᱚᱯᱮ ᱟᱹᱬᱤᱡ ᱮᱫᱟ, ᱟᱨ ᱫᱚ ᱡᱟᱦᱟᱸᱭ ᱫᱟᱜ ᱜᱟᱹᱰᱤ ᱦᱮᱡ ᱞᱮᱱ, ᱱᱩᱠᱩ ᱯᱮ ᱢᱮᱛᱟᱫ ᱠᱚᱣᱟ ᱥᱮ ᱵᱟᱝ ᱡᱮ ᱱᱚᱣᱟ ᱠᱚ ᱟᱹᱬᱤᱡ ᱦᱚᱴᱚ ᱠᱟᱜ ᱯᱮ? ᱦᱮᱸ, ᱢᱮᱛᱟᱫ ᱠᱚᱜᱮᱭᱟᱞᱮ᱾ ᱟᱨᱚ ᱚᱱᱛᱮ ᱨᱮ ᱚᱠᱟ ᱥᱮᱫ ᱨᱮ ᱥᱮᱸᱜᱮᱞ ᱫᱷᱚᱨᱟᱣ ᱠᱟᱱᱟ, ᱚᱸᱰᱮ ᱠᱚ ᱤᱫᱤ ᱠᱮᱫᱟ ᱜᱟᱹᱰᱤ᱾ ᱱᱚᱸᱰᱮ ᱟᱹᱬᱤᱡ ᱦᱚᱴᱚ ᱠᱟᱛᱮ᱾ ᱦᱮᱸ, ᱱᱤᱛᱚᱜ ᱫᱚ ᱟᱞᱮ ᱛᱮᱜᱮ᱾ ᱢᱟᱱᱮ ᱠᱚᱢ ᱛᱮᱫ ᱫᱚ ᱟᱫᱚ ᱪᱟᱵᱟᱣ ᱠᱟᱱᱟ, ᱱᱤᱛᱚᱜ ᱫᱚ ᱦᱟᱸᱰᱮ ᱱᱟᱸᱰᱮ ᱞᱮ ᱫᱩᱞᱟᱜ ᱠᱟᱱᱟ᱾ ᱦᱮᱸ᱾ ᱮᱢᱚᱱ ᱦᱮᱡ ᱮᱱᱟ, ᱮᱢᱚᱱ ᱦᱮᱡ ᱮᱱᱟ, ᱵᱟᱵᱟᱨᱮ᱾ ᱜᱚᱢᱠᱮ, ᱪᱤᱠᱟᱛᱮ ᱱᱚᱣᱟ ᱥᱮᱸᱜᱮᱞ ᱫᱷᱚᱨᱟᱣ ᱞᱮᱱᱟ? ᱥᱮᱸᱜᱮᱞ ᱪᱤᱠᱟᱛᱮ ᱫᱷᱚᱨᱟᱣ ᱮᱱᱟ, ᱚᱱᱟ ᱫᱚ ᱟᱞᱮ ᱦᱚᱸ ᱵᱟᱞᱮ ᱵᱩᱡᱽ ᱫᱟᱲᱮᱭᱟᱜ ᱠᱟᱱᱟ᱾ ᱛᱚᱵᱮ ᱞᱮ ᱧᱮᱞ ᱠᱮᱫᱟ ᱛᱷᱚᱲᱟ ᱜᱟᱱ ᱫᱷᱩᱢᱟᱹ ᱨᱟᱠᱟᱵ ᱟᱠᱟᱱᱟ᱾ ᱟᱨ ᱡᱮ ᱡᱮᱢᱚᱱ ᱨᱮᱸᱜᱮᱡ ᱦᱚᱲ ᱦᱟᱱᱛᱮ ᱱᱟᱛᱮ ᱞᱮ ᱪᱟᱞᱟᱣ ᱠᱟᱱ ᱛᱟᱦᱮᱱᱟ, ᱚᱠᱚᱭ ᱥᱮᱸᱫᱽᱨᱟ, ᱚᱠᱚᱭ ᱠᱟᱹᱢᱤ, ᱫᱤᱜᱮ ᱫᱤᱜᱮ᱾ ᱟᱫᱚ ᱮᱢᱚᱱ ᱠᱤ ᱮᱢᱚᱱ ᱥᱮᱸᱜᱮᱞ ᱨᱟᱠᱟᱵ ᱮᱱᱟ, ᱢᱟᱱᱮ ᱟᱞᱮ ᱦᱚᱸ ᱵᱟᱞᱮ ᱥᱟᱢᱲᱟᱣ ᱫᱟᱲᱮᱭᱟᱫᱟ᱾ ᱡᱟᱜᱮ ᱦᱚᱲ ᱡᱟᱣᱨᱟᱜ ᱛᱮ ᱮᱠᱫᱚᱢ ᱡᱟ ᱨᱟᱠᱟᱵ ᱮᱱᱟ, ᱜᱚᱴᱟ ᱴᱚᱞᱟ ᱞᱮ ᱡᱟᱲᱟᱝ ᱛᱮ ᱟᱞᱮ ᱯᱷᱳᱱ ᱫᱚᱞᱮ ᱯᱷᱳᱱ ᱞᱮᱫ ᱜᱮᱭᱟ ᱩᱱᱠᱩ ᱴᱷᱮᱡ, ᱯᱷᱟᱭᱟᱨᱢᱮᱱ ᱴᱷᱮᱡ᱾ ᱩᱱᱠᱩ ᱠᱚ ᱦᱤᱡᱩᱜ ᱠᱟᱱᱟ, ᱱᱚᱣᱟ ᱞᱮ ᱟᱹᱬᱤᱡ ᱪᱟᱵᱟ ᱠᱮᱫᱟ, ᱵᱟᱠᱷᱟᱡ ᱫᱚ ᱟᱫᱷ ᱜᱷᱚᱱᱴᱟ ᱢᱚᱫᱽᱫᱷᱮ ᱨᱮᱜᱮ ᱡᱚᱛᱚ ᱨᱟᱯᱟᱜ ᱪᱟᱵᱟ ᱠᱚᱜᱼᱟ ᱡᱟᱱᱟᱝ᱾ ᱠᱤᱱᱛᱩ ᱠᱟᱛᱷᱟ ᱦᱩᱭᱩᱜ ᱠᱟᱱᱟ, ᱱᱚᱜᱼᱚ ᱱᱚᱝᱠᱟ ᱟᱞᱮ ᱡᱟ ᱢᱮᱱᱟᱜ ᱞᱮᱭᱟ ᱯᱚᱨᱤᱥᱛᱷᱤᱛᱤ ᱨᱮ, ᱟᱞᱮ ᱨᱮᱱ ᱡᱟᱦᱟᱸ ᱨᱮᱱ ᱢᱟᱱᱮ ᱱᱮᱛᱟ ᱠᱚ ᱠᱳᱱᱳ ᱵᱟᱠᱚ ᱜᱟᱡᱷᱩ ᱟᱞᱮ ᱠᱟᱱᱟ᱾ ᱟᱞᱮᱭᱟᱜ ᱚᱲᱟᱜ ᱫᱩᱣᱟᱹᱨ ᱦᱟᱹᱵᱤᱡ ᱢᱟᱱᱮ ᱜᱟᱡᱟᱲ ᱢᱮᱱᱟᱜᱼᱟ, ᱵᱟᱠᱚ ᱤᱭᱟᱹ ᱟᱞᱮ ᱠᱟᱱᱟ᱾ ᱵᱷᱳᱴ ᱥᱚᱢᱚᱭ ᱠᱚ ᱫᱮᱠᱷᱵᱚ ᱫᱮᱠᱷᱵᱚ ᱠᱚᱨᱮ ᱟᱨ ᱵᱟᱠᱚ ᱜᱟᱡᱷᱩ ᱟᱞᱮ ᱠᱟᱱᱟ᱾ ᱱᱚᱜᱼᱚᱭ ᱢᱤᱫᱴᱮᱱ ᱜᱮ ᱛᱟᱞᱮ ᱜᱟᱹᱰᱤ᱾ ᱛᱤᱱ ᱢᱟᱨᱟᱝ ᱵᱤᱨ ᱠᱟᱱᱟ ᱱᱚᱣᱟ? ᱛᱤᱱ ᱢᱟᱨᱟᱝ ᱵᱤᱨ ᱞᱚᱭᱮᱱᱟ? ᱮᱠᱷᱚᱱᱳ ᱢᱚᱴᱟᱢᱩᱴᱤ ᱱᱟᱭ ᱦᱚᱞᱮᱣ, 10 ᱦᱮᱠᱴᱚᱨ ᱨᱮᱭᱟᱜ ᱡᱟᱭᱜᱟ ᱨᱮ᱾ ᱦᱮᱸ, 10 ᱦᱮᱠᱴᱚᱨ᱾ 10 ᱦᱮᱠᱴᱚᱨ ᱡᱟᱭᱜᱟ ᱠᱟᱱᱟ᱾ 10 ᱦᱮᱠᱴᱚᱨ ᱡᱟᱭᱜᱟ ᱨᱮ ᱚᱱᱟ ᱵᱤᱨ ᱠᱚ ᱨᱚᱦᱚᱭ ᱠᱟᱫᱟ᱾ ᱠᱤᱪᱷᱩ ᱢᱟᱱᱮ 5 ᱦᱮᱠᱴᱚᱨ ᱞᱮᱠᱟ ᱱᱚᱣᱟ ᱞᱚ ᱠᱟᱱᱟ᱾ ᱟᱨ ᱟᱛᱳ ᱥᱮᱫ ᱟᱨᱚ ᱱᱚᱣᱟ ᱨᱳᱰ ᱵᱟᱭᱨᱮ ᱥᱮᱫ ᱢᱟ ᱢᱮᱱᱟᱜ ᱜᱮ᱾ ᱚᱱᱟ ᱨᱳᱰ ᱠᱷᱚᱡ ᱱᱚᱣᱟ ᱚᱱᱛᱮᱱᱟᱜ ᱫᱚ 5 ᱦᱮᱠᱴᱚᱨ ᱡᱟᱭᱜᱟ ᱠᱟᱱᱟ᱾ ᱟᱨ ᱱᱚᱛᱮ ᱱᱚᱣᱟ ᱠᱚᱢᱟ ᱯᱩᱨᱟᱹᱴᱟ ᱜᱮ ᱱᱚᱣᱟ ᱫᱚ ᱵᱟᱠᱚ ᱨᱚᱦᱚᱭ ᱠᱟᱫᱟ, ᱱᱚᱝᱠᱟ ᱛᱮᱜᱮ ᱫᱟᱨᱮ ᱠᱟᱱᱟ᱾ ᱢᱮᱱᱠᱷᱟᱱ ᱱᱚᱣᱟ ᱠᱚ ᱟᱞᱮ ᱠᱚᱞᱮ ᱛᱟᱦᱮᱸ ᱠᱟᱱᱛᱮ ᱡᱟᱠ ᱟᱹᱲᱤᱡ ᱮᱱᱟ᱾ ᱯᱷᱟᱭᱟᱨ ᱵᱨᱤᱜᱮᱰ ᱦᱚᱸ, ᱯᱷᱟᱭᱟᱨ ᱜᱟᱹᱰᱤ ᱦᱚᱸ ᱟᱹᱰᱤ ᱛᱟᱭᱱᱚᱢ ᱛᱮ ᱦᱮᱡ ᱮᱱᱟ᱾ ᱱᱚᱣᱟ ᱦᱤᱡᱩᱜ ᱛᱮ ᱟᱹᱰᱤ ᱚᱥᱩᱵᱤᱫᱷᱟ, ᱨᱟᱥᱛᱟ ᱜᱷᱟᱴ ᱠᱷᱩᱵ ᱠᱷᱟᱨᱟᱯ, ᱚᱸᱰᱮ ᱟᱫᱷ ᱜᱷᱚᱱᱴᱟ ᱥᱚᱢᱚᱭ ᱞᱟᱜᱟᱣ ᱮᱱᱟ ᱦᱤᱡᱩᱜ ᱛᱮ᱾ ᱡᱤᱵᱽ ᱡᱤᱭᱟᱹᱞᱤ ᱠᱚ ᱚᱲᱟᱜ ᱠᱚ ᱫᱩᱣᱟᱹᱨ ᱠᱚ ᱞᱚ ᱠᱟᱱᱟ ᱥᱮ ᱪᱮᱫ? ᱡᱤᱵᱽ ᱡᱤᱭᱟᱹᱞᱤ ᱠᱚᱫᱚ ᱠᱚ ᱞᱚ ᱠᱟᱱ ᱜᱮᱭᱟ, ᱱᱩᱠᱩ ᱠᱚᱫᱚ ᱟᱲᱟᱜ ᱟᱠᱟᱫ ᱠᱚᱣᱟᱞᱮ᱾ ᱩᱱᱠᱩ ᱫᱚ ᱵᱟᱞᱮ ᱨᱟᱯᱟᱜ ᱠᱟᱱᱟ, ᱚᱲᱟᱜ ᱫᱩᱣᱟᱹᱨ ᱦᱚᱸ ᱵᱟᱝᱞᱮ ᱨᱟᱯᱟᱜ ᱦᱚᱪᱚ ᱫᱟᱲᱮ ᱠᱟᱣᱫᱟ᱾ ᱚᱱᱟ ᱫᱚ ᱟᱹᱲᱤᱡ ᱦᱚᱫ ᱠᱮᱫ ᱛᱮᱞᱮ ᱵᱷᱟᱜᱮ ᱠᱟᱱᱟ᱾ ᱜᱚᱴᱟ ᱟᱛᱳ ᱨᱮᱱ ᱜᱮᱞᱮ ᱫᱟᱜ ᱟᱛᱮ ᱞᱮ ᱩᱰᱩᱠ ᱞᱮᱱᱟ᱾ ᱱᱚᱰᱮ ᱛᱟᱦᱮᱸ ᱠᱟᱱᱟ, ᱩᱱᱠᱤᱱ ᱨᱟᱯᱟᱜ ᱠᱟᱱᱟ᱾ ᱵᱟᱨᱭᱟ ᱦᱟᱲᱟᱢ ᱵᱩᱲᱦᱤᱭᱟᱜ ᱚᱲᱟᱜ ᱛᱟᱦᱮᱸ ᱞᱮᱱᱟ ᱱᱚᱰᱮ, ᱩᱱᱠᱤᱱᱟᱜ ᱜᱮ ᱨᱟᱯᱟᱜ ᱟᱠᱟᱱᱟ, ᱚᱱᱟ ᱠᱷᱩᱱᱴᱤ ᱠᱚ ᱢᱮᱱᱟᱜ ᱜᱮᱭᱟ᱾ ᱦᱮᱸ, ᱟᱫᱚ ᱡᱟᱠ ᱵᱟᱹᱠᱤᱱ ᱛᱟᱦᱮᱸ ᱠᱟᱱᱛᱮ, ᱧᱤᱫᱟᱹ ᱛᱟᱦᱮᱸ ᱠᱷᱟᱡ ᱫᱚ ᱟᱹᱠᱤᱱ ᱦᱚᱸᱠᱤᱱ ᱨᱟᱯᱟᱜ ᱠᱚᱜ ᱜᱮᱭᱟ᱾ ᱟᱫᱚ ᱪᱤᱠᱟᱹᱭᱟᱢ ᱮᱱᱛᱮᱫ, ᱟᱫᱚ ᱦᱚᱸᱜᱼᱚ ᱱᱚᱝᱠᱟ ᱚᱵᱚᱥᱛᱟ ᱨᱮ ᱢᱮᱱᱟᱜ ᱞᱮᱭᱟ᱾ ᱡᱤᱣᱤ ᱡᱟᱹᱛᱤ ᱠᱚ ᱠᱷᱚᱛᱤ ᱠᱟᱱᱟ ᱥᱮ ᱪᱮᱫ? ᱡᱤᱣᱤ ᱡᱟᱹᱛᱤ ᱠᱚᱫᱚ ᱵᱟᱝ ᱠᱷᱚᱛᱤ, ᱡᱤᱣᱤ ᱡᱟᱹᱛᱤ ᱠᱚᱫᱚ ᱵᱟᱝ ᱠᱷᱚᱛᱤ ᱠᱟᱱᱟ᱾ ᱠᱤᱪᱷᱩ ᱞᱮ ᱵᱟᱡᱟᱣ ᱵᱟᱲᱟᱣ ᱠᱟᱱᱟ, ᱤᱱᱟᱹᱜᱮ᱾ ᱚᱱᱟ ᱫᱟᱨᱮ ᱠᱚ ᱢᱮᱱᱟᱜ ᱫᱚ ᱠᱷᱚᱪᱟ ᱠᱚ, ᱚᱱᱟ ᱠᱚᱛᱮ ᱜᱮ ᱫᱩᱞ ᱫᱩᱞ ᱛᱮ ᱚᱱᱟ ᱜᱮᱞᱮ ᱧᱤᱨ ᱧᱤᱨ ᱛᱮᱞᱮ ᱵᱷᱤᱸᱫᱟᱹᱲ ᱵᱟᱲᱟᱣ ᱠᱟᱱᱟ, ᱠᱷᱟᱸᱪᱟ ᱵᱟᱲᱟᱣ ᱠᱟᱱᱟ᱾ ᱯᱷᱚᱨᱮᱥᱴᱟᱨ ᱠᱚᱠᱚ ᱦᱮᱡ ᱞᱮᱱᱟ ᱥᱮ ᱵᱟᱝ? ᱯᱷᱚᱨᱮᱥᱴᱟᱨ ᱠᱚ ᱦᱮᱡ ᱞᱮᱱᱟ ᱛᱟᱭᱱᱚᱢ ᱛᱮ, ᱞᱟᱦᱟᱛᱮ ᱩᱱᱠᱩ ᱵᱟᱨᱭᱟ ᱜᱟᱨᱰ ᱠᱤᱱ ᱦᱮᱡ ᱞᱮᱱᱟ, ᱱᱩᱠᱤᱱ ᱞᱳᱠᱟᱞ ᱨᱮᱱ ᱜᱟᱨᱰ, ᱱᱩᱠᱤᱱ ᱦᱮᱡ ᱠᱟᱛᱮ ᱪᱮᱫ ᱦᱚᱸ ᱟᱹᱲᱤᱡ ᱵᱟᱲᱟ ᱠᱟᱛᱮ᱾ ᱪᱤᱠᱟᱹᱛᱮ ᱥᱮᱸᱜᱮᱞ ᱫᱷᱚᱨᱟᱣ ᱞᱮᱱᱛᱮ ᱟᱯᱮ ᱯᱮ ᱢᱚᱱᱮᱭᱮᱫᱟ? ᱱᱚᱣᱟ ᱫᱚ ᱵᱟᱞᱮ ᱵᱩᱡᱽ ᱫᱟᱲᱮ ᱠᱟᱣᱫᱟ, ᱚᱱᱟ ᱫᱚ ᱦᱟᱱᱟ ᱯᱨᱚᱛᱷᱚᱢ ᱥᱮᱫ ᱠᱷᱚᱡ ᱫᱷᱚᱨᱟᱣ ᱠᱟᱱᱟ, ᱵᱟᱞᱮ ᱵᱩᱡᱽ ᱫᱟᱲᱮ ᱠᱟᱣᱫᱟ᱾ ᱡᱚᱠᱷᱚᱱ ᱜᱮ ᱫᱷᱩᱣᱟᱹ ᱞᱮ ᱧᱮᱞ ᱠᱟᱫᱟ, ᱛᱚᱠᱷᱚᱱ ᱜᱮ ᱟᱞᱮ ᱞᱮ ᱥᱚᱱᱛᱚᱨ ᱠᱟᱱᱟ, ᱫᱟᱜ ᱠᱚᱞᱮ ᱟᱹᱜᱩ ᱠᱟᱫᱟ᱾ ᱟᱞᱮ ᱱᱚᱸᱰᱮ ᱮᱢᱚᱱ ᱵᱷᱟᱵᱽᱛᱮ ᱫᱟᱜ, ᱚᱱᱟ ᱥᱮᱸᱜᱮᱞ ᱡᱳᱞ ᱦᱮᱡ ᱮᱱᱟ, ᱟᱫᱚ ᱚᱸᱰᱮ ᱥᱩᱨ ᱵᱟᱞᱮ ᱥᱩᱨ ᱫᱟᱲᱮᱭᱟᱜ ᱠᱟᱱᱟ, ᱵᱟᱞᱮ ᱥᱩᱨ ᱫᱟᱲᱮ ᱠᱟᱣᱫᱟ ᱚᱸᱰᱮ᱾ ᱚᱸᱰᱮ ᱥᱟᱺᱜᱤᱧ ᱠᱷᱚᱡ ᱜᱮᱞᱮ ᱡᱟᱦᱟᱸ ᱛᱤᱱᱟᱹᱜ ᱞᱮ ᱟᱹᱲᱤᱡ ᱠᱟᱫᱟ, ᱟᱹᱲᱤᱡ ᱠᱟᱫᱟᱞᱮ᱾ ᱟᱨ ᱟᱥᱛᱮ ᱟᱥᱛᱮ ᱚᱱᱟ ᱦᱚᱭᱮ ᱵᱚᱱᱫᱚᱭᱮᱫ ᱠᱷᱟᱱ ᱜᱮ ᱟᱫᱚ ᱩᱱ ᱥᱚᱢᱚᱭ ᱞᱮ ᱟᱹᱲᱤᱡ ᱠᱟᱫᱟ, ᱚᱱᱟᱛᱮ ᱤᱭᱟᱹᱣ ᱠᱟᱱᱟ᱾ ᱜᱚᱢᱠᱮ, ᱧᱩᱛᱩᱢ ᱛᱟᱢ ᱫᱚ? ᱤᱧᱟᱹᱜ ᱧᱩᱛᱩᱢ ᱥᱤᱵᱱᱟᱛᱷ ᱴᱩᱰᱩ᱾ ᱟᱨ ᱱᱚᱰᱮ ᱨᱮᱱᱟᱜ ᱴᱷᱤᱠᱟᱹᱱᱟ? ᱴᱷᱤᱠᱟᱹᱱᱟ ᱫᱚ ᱵᱟᱥᱜᱚᱲᱟ ᱢᱟᱨᱮᱰᱤ, ᱤᱪᱷᱟᱹᱯᱩᱨ ᱚᱧᱪᱚᱞ᱾ ᱯᱚᱥᱪᱤᱢ ᱵᱚᱨᱫᱷᱚᱢᱟᱱ᱾ ᱯᱚᱥᱪᱤᱢ ᱵᱚᱨᱫᱷᱚᱢᱟᱱ᱾ ᱱᱩᱭ ᱫᱚ ᱪᱤᱞᱤᱢ ᱧᱟᱢ ᱠᱮᱫᱮᱭᱟ? ᱩᱱᱤ ᱫᱚ ᱪᱤᱞᱤᱢ ᱧᱟᱢ ᱠᱮᱫᱮᱭᱟ? ᱱᱩᱭ ᱫᱚ ᱤᱭᱟᱹ ᱠᱟᱱᱟᱭ, ᱦᱚᱨᱚ ᱠᱟᱱᱟᱭ᱾ ᱟᱨ ᱱᱚᱜᱼᱚᱭ ᱵᱤᱨ ᱨᱮ ᱥᱮᱸᱜᱮᱞ ᱫᱷᱚᱨᱟᱣ ᱠᱟᱱᱟ, ᱫᱚ ᱚᱠᱟ ᱵᱤᱨ ᱠᱟᱱᱟ? ᱱᱚᱣᱟ ᱫᱚ ᱢᱟᱨᱮᱰᱤ ᱵᱤᱨ ᱠᱟᱱᱟ᱾ ᱢᱟᱨᱮᱰᱤ ᱵᱤᱨ᱾ ᱦᱮᱸ᱾ ᱟᱨ ᱪᱤᱠᱟᱹᱛᱮ ᱥᱮᱸᱜᱮᱞ ᱫᱷᱚᱨᱟᱣ ᱮᱱᱟ? ᱱᱚᱣᱟ ᱫᱚ ᱪᱤᱠᱟᱹᱛᱮ ᱫᱷᱚᱨᱟᱣ ᱠᱟᱱᱟ ᱟᱞᱮ ᱦᱚᱸ ᱵᱟᱞᱮ ᱵᱟᱲᱟᱭᱟ᱾ ᱠᱷᱟᱹᱱᱤᱠ ᱠᱚ ᱢᱟᱱᱮ 1-1.5 ᱜᱷᱚᱱᱴᱟ ᱞᱟᱦᱟ ᱨᱮᱞᱮ ᱵᱩᱡᱽ ᱠᱮᱫᱟ ᱚᱱᱟ ᱥᱮᱸᱜᱮᱞ ᱫᱷᱚᱨᱟᱣ᱾ ᱟᱫᱚ ᱟᱹᱛᱩ ᱥᱮᱫ ᱵᱟᱝ ᱥᱮᱱ ᱟᱠᱟᱱᱟ? ᱦᱮᱸ, ᱟᱹᱛᱩ ᱥᱮᱫ ᱫᱚ ᱥᱩᱨ ᱥᱮᱫ ᱪᱟᱞᱟᱣ ᱠᱟᱱᱟ᱾ ᱥᱩᱨ ᱥᱮᱫ ᱪᱟᱞᱟᱣ ᱠᱟᱱᱟ, ᱟᱹᱲᱤᱡ ᱠᱟᱫᱟᱞᱮ ᱫᱟᱜ ᱵᱟᱹᱞᱴᱤ ᱛᱮ, ᱟᱹᱲᱤᱡ ᱦᱩᱭᱱᱟ᱾ ᱟᱨ ᱯᱷᱚᱨᱮᱥᱴᱟᱨ ᱠᱚᱯᱮ ᱯᱷᱳᱱ ᱠᱟᱫ ᱠᱚᱣᱟ ᱥᱮ ᱵᱟᱝ? ᱦᱮᱸ, ᱯᱷᱚᱨᱮᱥᱴᱟᱨ ᱠᱚᱞᱮ ᱯᱷᱳᱱ ᱦᱩᱭ ᱠᱟᱱᱟ᱾ ᱟᱫᱚ ᱦᱮᱡ ᱟᱠᱟᱱᱟ ᱠᱚ, ᱟᱹᱲᱤᱡ ᱫᱟᱠᱚ ᱥᱮ ᱵᱟᱝ? ᱦᱮᱸ, ᱟᱹᱲᱤᱡ ᱫᱟᱠᱚ᱾ ᱟᱨ ᱪᱮᱫ ᱠᱚ? ᱱᱤᱛᱚᱜ ᱠᱚ ᱵᱚᱞᱚᱭᱮᱱᱟ ᱟᱹᱲᱤᱡ ᱞᱟᱹᱜᱤᱫ᱾ ᱟᱨ ᱱᱚᱜᱼᱚᱭ ᱱᱚᱛᱮ ᱥᱮᱸᱜᱮᱞ ᱟᱨᱚ ᱫᱷᱚᱨᱟᱣ ᱜᱮ ᱢᱮᱱᱟᱜᱼᱟ, ᱱᱚᱣᱟ ᱠᱚ ᱵᱟᱝ ᱠᱚ ᱟᱹᱲᱤᱡᱟ ᱥᱮ ᱵᱟᱝ ᱯᱮ ᱟᱹᱲᱤᱡᱟ? ᱦᱮᱸ, ᱱᱚᱣᱟ ᱫᱚ ᱫᱟᱜ ᱫᱷᱟᱨᱮ ᱠᱟᱱᱟ᱾ ᱟᱹᱛᱩ ᱥᱮᱫ ᱞᱟᱦᱟ ᱟᱹᱲᱤᱡ ᱦᱩᱭᱩᱜ ᱠᱟᱱᱟ᱾ ᱟᱹᱛᱩ ᱥᱮᱫ ᱞᱟᱦᱟ ᱫᱚ ᱟᱹᱲᱤᱡ ᱦᱩᱭᱩᱜ ᱠᱟᱱᱟ᱾ ᱛᱤᱱ ᱢᱟᱨᱟᱝ ᱵᱤᱨ ᱠᱟᱱᱟ ᱱᱚᱰᱮ? ᱟᱭᱢᱟ ᱢᱟᱨᱟᱝ ᱵᱤᱨ ᱢᱮᱱᱟᱜᱼᱟ᱾ ᱟᱭᱢᱟ ᱢᱟᱨᱟᱝ ᱵᱤᱨ, ᱜᱚᱴᱟ ᱵᱤᱨ ᱜᱮ ᱥᱮᱸᱜᱮᱞ ᱫᱷᱚᱨᱟᱣ ᱠᱟᱱᱟ ᱥᱮ? ᱦᱮᱸ, ᱜᱚᱴᱟ ᱵᱤᱨ ᱜᱮ ᱥᱮᱸᱜᱮᱞ ᱫᱷᱚᱨᱟᱣ ᱠᱟᱱᱟ᱾ ᱢᱟᱨᱮᱰᱤ᱾ ᱟᱨ ᱚᱠᱟ ᱛᱷᱟᱱᱟ ᱠᱟᱱᱟ ᱱᱚᱰᱮ? ᱚᱠᱟ ᱛᱷᱟᱱᱟ? ᱞᱟᱹᱣᱫᱚᱦᱟ ᱛᱷᱟᱱᱟ᱾ ᱞᱟᱹᱣᱫᱚᱦᱟ ᱛᱷᱟᱱᱟ᱾ ᱦᱮᱸ᱾ ᱯᱷᱩᱨᱜᱟᱹᱞ ᱫᱤᱥᱚᱢ ᱨᱮ ᱡᱟᱦᱮᱨ ᱵᱚᱸᱜᱟ ᱥᱟᱱᱛᱟᱲ ᱠᱚ ᱚᱠᱟ ᱨᱮᱫᱚ ᱵᱚᱱ ᱞᱟᱹᱭᱟᱹᱜ ᱠᱟᱱᱟ ᱥᱟᱹᱨᱤ ᱫᱷᱚᱨᱚᱢ, ᱚᱠᱟ ᱨᱮᱫᱚ ᱥᱟᱨᱱᱟ ᱫᱷᱚᱨᱚᱢ, ᱟᱨᱦᱚᱸ ᱚᱠᱟ ᱜᱮ ᱵᱤᱱᱤᱛ ᱫᱷᱚᱨᱚᱢ, ᱥᱟᱯᱷᱟ ᱫᱷᱚᱨᱚᱢ᱾ ᱱᱚᱝᱠᱟ ᱜᱮ ᱥᱮᱸᱫᱽᱨᱟ ᱤᱫᱤ ᱞᱮᱠᱷᱟᱱ ᱛᱤᱱᱟᱹᱜ ᱜᱟᱱ ᱪᱚᱝ ᱩᱰᱩᱝ ᱦᱤᱡᱩᱜᱼᱟ᱾ ᱟᱸᱫ ᱢᱟᱫᱟᱣ ᱟᱨ ᱦᱩᱫᱤᱥ ᱛᱮ ᱠᱩᱴᱵᱩᱨ ᱟᱠᱟᱱ ᱵᱚᱱ ᱚᱠᱟᱴᱟᱜ ᱫᱷᱚᱨᱚᱢ ᱠᱟᱱ ᱛᱟᱵᱚᱱᱟ᱾ ᱥᱟᱶᱛᱟ ᱨᱮ ᱟᱹᱰᱤ ᱜᱟᱱ ᱨᱟᱯᱟᱪᱟᱜ ᱪᱟᱞᱟᱜ ᱠᱟᱱᱟ ᱫᱷᱚᱨᱚᱢ ᱤᱫᱤ ᱠᱟᱛᱮᱫ᱾ ᱢᱤᱢᱤᱫ ᱫᱷᱚᱨᱚᱢ ᱨᱮᱱ ᱢᱤᱢᱤᱫ ᱞᱮᱠᱟ ᱵᱚᱱ ᱞᱟᱹᱭᱚᱜ ᱠᱟᱱᱟ᱾ ᱱᱚᱝᱠᱟ ᱜᱮ ᱪᱟᱞᱟᱣ ᱤᱫᱤ ᱞᱮᱱᱠᱷᱟᱱ ᱥᱚᱢᱟᱡᱽ ᱚᱠᱟ ᱰᱟᱦᱟᱨ ᱛᱮ ᱰᱟᱦᱟᱨᱚᱜ ᱛᱟᱵᱚᱱᱟ? ᱥᱟᱹᱨᱤ ᱠᱟᱛᱷᱟ ᱠᱟᱱ ᱜᱮᱭᱟ, ᱫᱷᱚᱨᱚᱢ ᱵᱮᱜᱚᱨ ᱵᱟᱧᱪᱟᱜ ᱢᱩᱥᱠᱤᱞ ᱜᱮᱭᱟ᱾ ᱥᱚᱢᱟᱡᱽ ᱡᱩᱫᱤ ᱵᱟᱧᱪᱟᱣ ᱵᱟᱝ ᱛᱟᱦᱮᱱᱟ, ᱡᱟᱹᱛᱤ ᱪᱤᱠᱟᱹ ᱞᱮᱠᱟ ᱵᱚᱱ ᱵᱟᱧᱪᱟᱣᱟ? ᱡᱟᱹᱛᱤ ᱵᱟᱧᱪᱟᱣ ᱵᱟᱝ ᱛᱟᱦᱮᱸ ᱞᱮᱱᱠᱷᱟᱱ ᱫᱷᱚᱨᱚᱢ ᱪᱤᱠᱟᱹ ᱞᱮᱠᱟ ᱵᱚᱱ ᱵᱟᱧᱪᱟᱣᱟ? ᱡᱚᱛᱚᱣᱟᱜ ᱵᱟᱧᱪᱟᱣ ᱫᱚᱦᱚᱭ ᱞᱟᱹᱜᱤᱫ ᱟᱯᱱᱟᱨ ᱡᱟᱹᱛᱤ ᱛᱟᱞᱟ ᱥᱩᱞᱩᱠ ᱟᱨ ᱜᱚᱯᱚᱲᱚᱜ ᱛᱟᱦᱮᱱ ᱞᱟᱹᱠᱛᱤ ᱢᱮᱱᱟᱜᱼᱟ᱾ ᱩᱲᱤᱥᱥᱟ ᱯᱚᱱᱚᱛ ᱠᱮᱱᱫᱩᱡᱷᱟᱲ ᱦᱚᱱᱚᱛ ᱥᱚᱸᱫᱚᱨ ᱵᱚᱱᱚᱛ ᱨᱮᱱᱟᱜ ᱨᱮᱝᱜᱟᱞ ᱵᱮᱲᱟ ᱟᱛᱩ ᱨᱮ ᱫᱷᱚᱨᱚᱢ ᱪᱤᱨᱜᱟᱹᱞ ᱟᱠᱷᱲᱟ ᱦᱩᱭ ᱥᱟᱹᱛ ᱮᱱᱟ᱾ ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱰᱟᱹᱨ ᱚᱯᱷᱤᱥ ᱠᱮᱱᱫᱨᱚᱯᱚᱥᱤ ᱯᱟᱦᱴᱟ ᱠᱷᱚᱱ ᱫᱩᱯᱲᱩᱵ ᱨᱮᱱᱟᱜ ᱥᱟᱯᱲᱟᱣ ᱞᱮᱱᱟ᱾ ᱱᱚᱣᱟ ᱫᱩᱯᱲᱩᱵ ᱨᱮ ᱫᱷᱚᱨᱚᱢ ᱤᱫᱤ ᱠᱟᱛᱮᱫ ᱩᱲᱤ ᱩᱨᱯᱟᱛ ᱜᱟᱯᱟᱞᱢᱟᱨᱟᱣ ᱛᱟᱦᱮᱸ ᱞᱮᱱᱟ᱾ 24 ᱜᱷᱚᱱᱴᱟ ᱨᱮ 8 ᱜᱷᱚᱱᱴᱟ ᱟᱯᱱᱟᱨ ᱟᱯᱟᱥᱩᱞᱩᱜ ᱟᱨ ᱜᱷᱟᱨᱚᱸᱡᱽ ᱪᱟᱞᱟᱣ ᱵᱟᱱᱟᱣ ᱞᱟᱹᱜᱤᱫ ᱵᱚᱱ ᱠᱟᱹᱢᱤ ᱠᱟᱱᱟ᱾ ᱠᱚᱢ ᱥᱮ ᱠᱚᱢ 8 ᱢᱤᱱᱤᱴ ᱜᱷᱟᱨᱚᱸᱡᱽ ᱨᱮᱱ ᱫᱩᱯᱲᱩᱵ ᱧᱟᱯᱟᱢ ᱠᱟᱛᱮ ᱫᱷᱚᱨᱚᱢ ᱨᱮᱱᱟᱜ ᱜᱟᱯᱟᱞᱢᱟᱨᱟᱣ ᱦᱩᱭᱩᱜ ᱢᱟ᱾ ᱱᱚᱣᱟ ᱠᱟᱛᱷᱟ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱯᱟᱦᱴᱟ ᱠᱷᱚᱱ ᱞᱟᱹᱭ ᱥᱚᱫᱚᱨ ᱟᱠᱟᱱᱟ᱾ ᱱᱚᱝᱠᱟᱱ ᱫᱩᱯᱲᱩᱵ ᱪᱟᱸᱫᱚ ᱨᱮ ᱠᱚᱢ ᱥᱮ ᱠᱚᱢ ᱵᱟᱨᱭᱟ ᱠᱷᱚᱱ ᱯᱮᱭᱟ ᱫᱚᱦᱚᱭ ᱨᱮᱱᱟᱜ ᱠᱩᱨᱩᱢᱩᱴᱩ ᱪᱟᱞᱟᱜ ᱠᱟᱱᱟ ᱩᱲᱤᱥᱥᱟ ᱨᱮᱱᱟᱜ ᱡᱚᱛᱚ ᱴᱚᱴᱷᱟ ᱠᱚᱨᱮ ᱜᱮ᱾ ᱱᱚᱝᱠᱟᱱ ᱫᱩᱯᱲᱩᱵ ᱞᱮᱛᱟᱲ ᱜᱮ ᱦᱩᱭᱩᱜ ᱤᱫᱤᱜᱼᱟ ᱢᱮᱱᱛᱮ ᱥᱟᱨᱱᱟ ᱫᱷᱚᱨᱚᱢ ᱪᱮᱢᱮᱫ ᱟᱥᱲᱟ ᱯᱟᱦᱴᱟ ᱠᱷᱚᱱ ᱞᱟᱹᱭ ᱥᱚᱫᱚᱨ ᱟᱠᱟᱫᱟ ᱠᱚ᱾ ᱜᱟᱞᱚᱪᱤᱭᱟᱹ ᱞᱮᱠᱟᱛᱮ ᱥᱮᱴᱮᱨ ᱠᱚ ᱛᱟᱦᱮᱸ ᱠᱟᱱᱟ ᱠᱮᱱᱫᱩᱡᱷᱟᱲ ᱡᱤᱞᱟ ᱯᱟᱨᱥᱮᱛ ᱢᱟᱱᱚᱛᱟᱱ ᱤᱥᱥᱚᱨ ᱴᱩᱰᱩ ᱟᱨ ᱠᱮᱱᱫᱨᱚᱯᱚᱥᱤ ᱰᱟᱹᱨ ᱚᱯᱷᱤᱥ ᱨᱮᱱ ᱠᱟᱹᱢᱤᱭᱟᱹ ᱠᱩᱢᱩᱴ ᱠᱚ᱾ ᱫᱮᱞᱟ ᱵᱚᱱ ᱟᱨ ᱪᱮᱫ ᱠᱚ ᱞᱟᱹᱭ ᱟᱠᱟᱫᱟ ᱚᱱᱟ ᱜᱮᱵᱚᱱ ᱟᱸᱡᱚᱢ ᱞᱮᱜᱮ᱾ ᱩᱲᱤᱥᱥᱟ ᱠᱷᱚᱱ ᱥᱟᱹᱜᱩᱱ ᱠᱷᱚᱵᱚᱨᱤᱭᱟᱹ ᱥᱩᱵᱨᱚᱛᱚ ᱠᱩᱢᱟᱨ ᱢᱩᱨᱢᱩ᱾ ᱟᱹᱞᱤᱧ ᱴᱤᱵᱩᱨᱟᱭ ᱢᱩᱨᱢᱩ, ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱵᱨᱟᱧᱪ ᱚᱯᱷᱤᱥ ᱠᱚᱸᱰᱨᱟᱯᱚᱥᱤ ᱨᱤᱱᱤᱡ ᱥᱩᱛᱨᱮᱛ᱾ ᱛᱮᱦᱮᱧ ᱟᱞᱮ ᱨᱮᱝᱜᱟᱲᱵᱮᱲᱟ ᱟᱹᱛᱩ ᱜᱚᱨᱟᱢ ᱛᱮᱞᱮ ᱦᱮᱡ ᱞᱮᱱᱟ᱾ ᱟᱞᱮᱨᱮᱱ ᱦᱚᱲ ᱠᱚ ᱟᱞᱮᱭᱟᱜ ᱵᱨᱟᱧᱪ ᱚᱯᱷᱤᱥ ᱩᱢᱩᱞ ᱨᱮ ᱡᱟᱦᱟᱸᱭ ᱟᱹᱛᱩ ᱠᱚ ᱥᱮᱞᱮᱫ ᱢᱮᱱᱟᱜ ᱠᱚᱣᱟ, ᱩᱱᱠᱩ ᱴᱷᱮᱱ ᱢᱤᱫ ᱫᱤᱱ ᱯᱚᱨᱮ ᱢᱤᱫ ᱦᱚᱭ ᱯᱟᱨᱴ ᱵᱟᱭ ᱯᱟᱨᱴ ᱴᱟᱭᱤᱢ ᱞᱮ ᱫᱚᱦᱚᱭᱮᱫᱼᱟ᱾ ᱟᱨ ᱟᱞᱮᱭᱤᱡ ᱦᱚᱲ ᱠᱚᱞᱮ ᱥᱚᱪᱮᱛᱚᱱ ᱦᱚᱪᱚᱭᱮᱫ ᱠᱚᱣᱟ᱾ ᱟᱜᱟᱢᱤ ᱫᱤᱱ ᱨᱮ ᱡᱟᱦᱟᱸ ᱥᱚᱨᱠᱟᱨ ᱯᱟᱦᱴᱟ ᱥᱮᱱ ᱠᱷᱚᱱᱟᱜ ᱦᱚᱲ ᱞᱮᱠᱷᱟ ᱵᱟᱝᱢᱟ ᱥᱮᱱᱥᱟᱥ ᱦᱩᱭᱩᱜᱼᱟ, ᱚᱱᱟᱨᱮ ᱟᱞᱮᱭᱤᱡ ᱦᱚᱲ ᱠᱚᱫᱚ ᱡᱚᱛᱚ ᱦᱚᱲ ᱥᱟᱨᱱᱟ ᱫᱷᱚᱨᱚᱢ ᱚᱞ ᱞᱟᱹᱜᱤᱫ ᱱᱤᱥᱪᱤᱛ ᱵᱷᱟᱵᱽ ᱨᱮᱠᱚ ᱰᱤᱢᱟᱱᱰᱟ᱾ ᱟᱨ ᱟᱞᱮ ᱦᱚᱸ ᱥᱚᱨᱠᱟᱨ ᱴᱷᱮᱱ ᱫᱟᱹᱵᱤ ᱥᱟᱠᱟᱢ ᱦᱚᱸ ᱮᱢ ᱪᱟᱹᱞᱩ ᱟᱠᱟᱱ ᱜᱮᱭᱟ, ᱮᱢ ᱦᱚᱸ ᱦᱩᱭᱩᱜ ᱜᱮᱭᱟ᱾ ᱟᱞᱮ ᱱᱤᱛᱚᱝᱟᱜ ᱚᱠᱛᱚ ᱨᱮ ᱟᱵᱚ ᱵᱷᱤᱛᱨᱤ ᱨᱮᱦᱚᱸ ᱨᱮᱯᱮᱡ ᱨᱟᱯᱟᱪᱟᱜ ᱧᱮᱞᱚᱜ ᱠᱟᱱ ᱜᱮᱭᱟ᱾ ᱛᱚᱛᱷᱟᱯᱤ ᱟᱹᱞᱤᱧᱟᱜ ᱯᱟᱥᱴᱟ ᱥᱮᱱ ᱠᱷᱚᱱ ᱟᱹᱞᱤᱧ ᱞᱤᱧ ᱢᱮᱱᱟ, ᱟᱹᱞᱤᱧ ᱥᱟᱱᱛᱟᱲ ᱡᱟᱹᱛᱤ, ᱥᱟᱱᱛᱟᱲ ᱚᱲᱟᱜ ᱨᱮᱞᱤᱧ ᱡᱟᱱᱟᱢ ᱟᱠᱟᱱᱟ᱾ ᱟᱹᱫᱤᱵᱟᱹᱥᱤ ᱨᱮᱞᱤᱧ ᱡᱟᱱᱟᱢ ᱟᱠᱟᱱᱟ᱾ ᱟᱹᱞᱤᱧᱟᱜ ᱯᱚᱨᱤᱪᱚᱭ ᱛᱟᱹᱞᱤᱧ ᱥᱚᱛᱚᱱᱛᱨᱚ ᱜᱮᱭᱟ᱾ ᱟᱹᱞᱤᱧ ᱫᱚ ᱥᱟᱨᱱᱟ ᱫᱷᱚᱨᱚᱢ ᱨᱤᱱᱤᱡ ᱦᱚᱲ ᱠᱟᱱᱟᱞᱤᱧ᱾ ᱟᱨ ᱟᱹᱞᱤᱧ ᱞᱟᱹᱜᱤᱫ, ᱟᱹᱞᱤᱧᱟᱜ ᱡᱟᱹᱛᱤ ᱞᱟᱹᱜᱤᱫ, ᱟᱹᱞᱤᱧᱟᱜ ᱫᱷᱚᱨᱚᱢ ᱞᱟᱹᱜᱤᱫ ᱟᱹᱞᱤᱧ ᱱᱤᱥᱪᱤᱛ ᱵᱷᱟᱵᱽ ᱨᱮ ᱟᱹᱞᱤᱧ ᱱᱤᱡᱮ ᱱᱤᱡᱮ ᱜᱚᱨᱵᱚ ᱞᱤᱧ ᱚᱱᱩᱵᱷᱚᱵᱮᱜᱼᱟ᱾ ᱟᱨ ᱱᱚᱣᱟ ᱩᱯᱨᱩᱢ ᱫᱚ ᱛᱤᱥ ᱦᱚᱸ ᱵᱟᱝᱞᱤᱧ ᱵᱚᱫᱚᱞᱟ ᱢᱮᱱᱛᱮ ᱟᱹᱞᱤᱧ ᱴᱷᱟᱹᱣᱠᱟᱹ ᱥᱟᱺᱦᱤᱡ ᱞᱤᱧ ᱞᱟᱹᱭᱮᱜᱼᱟ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾